ᱛᱮᱦᱮᱧ ᱫᱚ ᱵᱤᱫᱩ ᱪᱟᱸᱫᱟᱱ ᱜᱟᱭᱟᱱ ᱯᱩᱛᱷᱤ ᱨᱮᱱᱟᱜ 27 ᱟᱨ 28 ᱡᱚᱠᱷᱮᱡ ᱵᱚᱱ ᱧᱮᱞᱟ᱾ ᱪᱟᱹᱭ ᱜᱟᱲ ᱨᱮ ᱢᱟᱹᱡᱷᱤ ᱚᱲᱟᱜ ᱨᱟᱪᱟᱨᱮ ᱢᱟᱹᱡᱷᱤ ᱫᱩᱲᱩᱵ ᱟᱠᱟᱱᱟ᱾ ᱦᱚᱲᱚᱯ ᱨᱮ ᱪᱮᱫ ᱠᱚᱪᱚᱭ ᱧᱮᱞ ᱵᱟᱲᱟᱭᱮᱫᱼᱟ᱾ ᱩᱱ ᱡᱚᱦᱚᱜ ᱢᱟᱹᱛᱤ ᱦᱮᱡ ᱠᱟᱛᱮ ᱢᱟᱹᱪᱤ ᱨᱮ ᱫᱩᱲᱩᱵ ᱜᱚᱫ ᱠᱟᱛᱮ, ᱢᱟᱹᱭ ᱢᱟ ᱚᱱᱮ ᱚᱱᱠᱟᱭ ᱠᱩᱝᱠᱤ ᱥᱟᱭᱮᱱᱟ᱾ ᱡᱟᱦᱟᱸ ᱥᱮᱫ ᱜᱮ ᱡᱟᱦᱟᱸ ᱥᱮᱫ ᱮ ᱥᱮᱱᱚᱜ ᱠᱟᱱᱟ, ᱯᱟᱸᱡᱟ ᱯᱟᱸᱡᱟ ᱛᱤᱧ ᱞᱟᱸᱜᱟ ᱥᱟᱭᱮᱱᱟ᱾ ᱢᱟᱥᱮ ᱟᱫᱚ ᱪᱮᱫ ᱵᱚᱱ ᱪᱮᱠᱟᱭᱟ? ᱡᱤᱛᱨᱟᱹᱭ, ᱟᱨᱦᱚᱸ ᱩᱱᱤᱢ ᱟᱥᱟᱭ ᱠᱟᱱᱟ? ᱩᱱᱤ ᱫᱚ ᱟᱫᱚ ᱵᱟᱭ ᱜᱟᱱᱚᱜᱼᱟ, ᱠᱷᱟᱹᱞᱤᱭᱟᱜ ᱟᱞᱚᱢ ᱯᱟᱸᱡᱟ ᱵᱟᱲᱟᱭᱮᱭᱟ᱾ ᱟᱡ ᱠᱩᱥᱤ ᱫᱟᱬᱟ ᱦᱚᱪᱚ᱾ ᱢᱟᱹᱛᱤ, ᱟᱡ ᱠᱩᱥᱤ ᱫᱟᱬᱟ ᱢᱟᱭ ᱫᱟᱬᱟᱱᱟ, ᱚᱲᱟᱜ ᱛᱮᱦᱚᱸ ᱵᱟᱭ ᱨᱩᱣᱟᱹᱲ ᱠᱟᱱ ᱫᱚ᱾ ᱧᱤᱫᱟᱹ ᱧᱩᱛᱟᱹ ᱚᱠᱟ ᱜᱟᱡᱟᱲ ᱠᱚᱨᱮ ᱪᱚᱭ ᱛᱟᱦᱮᱱ ᱠᱟᱱᱟ, ᱛᱟᱹᱨᱩᱵ ᱠᱚᱠᱚ ᱡᱚᱢ ᱜᱤᱰᱤ ᱠᱟᱭᱟ᱾ ᱟᱫᱚ ᱵᱚᱦᱚᱜ ᱪᱟᱵᱩ ᱠᱟᱛᱮᱭ ᱛᱷᱤᱨ ᱟᱠᱟᱱᱟ᱾ ᱡᱤᱛᱨᱟᱹᱭ, ᱡᱚᱢᱮ ᱨᱮᱦᱚᱸ ᱠᱚ, ᱡᱟᱦᱟᱸᱭ ᱨᱮᱦᱚᱸ ᱠᱚ, ᱤᱧ ᱫᱚ ᱩᱱᱤᱭᱟᱜ ᱫᱚ ᱪᱮᱫ ᱦᱚᱸ ᱟᱞᱚᱢ ᱢᱤᱛᱟᱹᱧᱟ᱾ ᱩᱱᱤ ᱤᱧᱮ ᱛᱟᱲᱟᱢ ᱯᱟᱨᱚᱢ ᱟᱠᱟᱫᱤᱧᱟ, ᱫᱤᱥᱚᱢ ᱦᱚᱲ ᱥᱟᱢᱟᱝ ᱨᱮ ᱩᱱᱟᱹᱜ ᱮ ᱞᱟᱡᱟᱣ ᱯᱟᱲᱟᱣ ᱦᱚᱪᱚ ᱟᱠᱟᱫᱤᱧᱟ᱾ ᱤᱧ ᱫᱚ ᱵᱟᱹᱧ ᱟᱥᱟᱭ ᱠᱟᱱᱟ, ᱜᱚᱡ ᱞᱮᱱᱠᱷᱟᱱ ᱜᱮ ᱵᱮᱥᱚᱜᱼᱟ᱾ ᱢᱟᱹᱛᱤ, ᱦᱟᱭ, ᱟᱫᱚ ᱪᱮᱫ ᱤᱧ ᱪᱤᱠᱟᱹᱭᱟ? ᱜᱩᱢᱫᱟᱹᱭ ᱦᱮᱡ ᱜᱚᱫ ᱮᱱᱟ᱾ ᱪᱮᱞᱮᱭᱟ ᱪᱮᱫ? ᱜᱩᱢᱫᱟᱹ, ᱚᱠᱚᱭ ᱪᱚ ᱢᱤᱫ ᱦᱚᱲᱮ ᱦᱮᱡ ᱟᱠᱟᱱᱟ, ᱟᱢ ᱥᱟᱶ ᱜᱟᱯᱟᱞᱢᱟᱨᱟᱣ ᱮ ᱧᱟᱢ ᱠᱟᱱᱟ᱾ ᱡᱤᱛᱨᱟᱹᱭ, ᱫᱩ ᱱᱚᱛᱮ ᱜᱮ ᱦᱚᱦᱚᱣᱟᱭ ᱢᱮ᱾ ᱜᱩᱢᱫᱟᱹᱭ ᱥᱮᱱ ᱮᱱᱟ᱾ ᱠᱟᱞᱭᱟᱱ ᱵᱚᱞᱚ ᱠᱟᱛᱮ, ᱡᱚᱦᱟᱨ ᱢᱟᱹᱡᱷᱤ ᱵᱟᱵᱟ᱾ ᱡᱤᱛᱨᱟᱹᱭ, ᱚᱠᱟ ᱠᱷᱚᱱᱮᱢ ᱦᱮᱡ ᱟᱠᱟᱱᱟ? ᱠᱟᱞᱭᱟᱱ, ᱤᱧ ᱫᱚ ᱢᱟᱨᱮᱜᱟᱲ ᱠᱷᱚᱱᱤᱧ ᱦᱮᱡ ᱟᱠᱟᱱᱟ, ᱢᱤᱫᱴᱟᱝ ᱠᱟᱛᱷᱟ ᱠᱩᱞᱤ ᱡᱚᱝ ᱞᱟᱹᱜᱤᱫ᱾ ᱡᱤᱛᱨᱟᱹᱭ, ᱪᱮᱫ ᱠᱟᱛᱷᱟ? ᱚᱸᱰᱮ ᱫᱩᱲᱩᱵ ᱢᱮ᱾ ᱠᱟᱞᱭᱟᱱ ᱚᱛ ᱨᱮ ᱫᱩᱲᱩᱵ ᱠᱟᱛᱮ, ᱵᱟᱵᱟ, ᱱᱚᱸᱰᱮ ᱜᱮ ᱪᱮᱞᱮᱱ ᱢᱤᱫ ᱦᱚᱲ ᱜᱩᱛᱤ ᱞᱮᱠᱟᱭ ᱛᱟᱦᱮᱸ ᱠᱟᱱᱟ, ᱵᱤᱫᱩ ᱟᱭᱟ᱾ ᱩᱱᱤ ᱦᱚᱲ ᱫᱚ ᱢᱮᱱᱟᱭ ᱜᱮᱭᱟ ᱪᱮ ᱵᱟᱹᱱᱩᱜ ᱮᱭᱟ? ᱡᱤᱛᱨᱟᱹᱭ, ᱩᱱᱤ ᱫᱚ ᱟᱯᱮ ᱚᱲᱟᱜ ᱨᱤᱱᱤᱡ ᱜᱮ? ᱠᱟᱞᱭᱟᱱ, ᱦᱳᱭ, ᱤᱧ ᱫᱟᱫᱟ ᱠᱟᱱᱟᱭ᱾ ᱡᱤᱛᱨᱟᱹᱭ, ᱦᱳᱭ, ᱚᱱᱟᱛᱮ ᱩᱱᱤ ᱞᱮᱠᱟᱜᱤᱧ ᱧᱮᱞᱮᱫ ᱢᱮᱭᱟ᱾ ᱩᱱᱤ ᱦᱚᱲ ᱫᱚ ᱱᱚᱸᱰᱮ ᱜᱮ ᱛᱟᱦᱮᱸ ᱠᱟᱱᱟ᱾ ᱟᱢ ᱫᱚ ᱟᱫᱚ ᱪᱮᱫ ᱞᱮᱠᱟᱛᱮᱢ ᱵᱟᱰᱟᱭ ᱠᱮᱜᱼᱟ? ᱠᱟᱞᱭᱟᱱ, ᱦᱚᱲ ᱠᱚ ᱞᱟᱹᱭᱟᱹᱧ ᱠᱟᱱᱟ᱾ ᱡᱤᱛᱨᱟᱹᱭ, ᱩᱱᱤᱭᱟᱜ ᱟᱨ ᱡᱟᱦᱟᱱᱟᱜ ᱠᱚᱠᱚ ᱞᱟᱹᱭᱟᱢ ᱠᱟᱱᱟ ᱪᱮ ᱵᱟᱝᱟ? ᱠᱟᱞᱭᱟᱱ, ᱞᱟᱹᱭᱟᱹᱧ ᱠᱟᱱ ᱜᱮᱭᱟ ᱠᱚ, ᱩᱱᱤ ᱫᱚ ᱪᱮᱞᱮᱱ ᱵᱟᱹᱱᱩᱜ ᱮᱭᱟ, ᱛᱟᱹᱨᱩᱵ ᱮ ᱡᱚᱢ ᱠᱮᱫᱮᱭᱟ᱾ ᱢᱮᱱᱠᱷᱟᱱ ᱩᱱᱤ ᱢᱟ ᱡᱚᱢ ᱚᱪᱚᱜ ᱞᱮᱠᱟᱱ ᱦᱚᱲ ᱢᱟᱭ ᱵᱟᱝ ᱠᱟᱱᱟ᱾ ᱚᱱᱟᱛᱮ ᱵᱟᱹᱧ ᱯᱟᱹᱛᱭᱟᱹᱣ ᱥᱟᱹᱛᱚᱜ ᱠᱟᱱᱟ᱾ ᱟᱫᱚ ᱚᱱᱟᱛᱮ ᱟᱸᱡᱚᱢ ᱥᱟᱹᱨᱤ ᱡᱚᱝ ᱟᱹᱵᱤᱱ ᱴᱷᱮᱱᱤᱧ ᱦᱮᱡ ᱮᱱᱟ᱾ ᱢᱟᱹᱛᱤ, ᱨᱟᱜ ᱨᱟᱜ ᱧᱚᱜ ᱠᱟᱛᱮ, ᱥᱟᱹᱨᱤᱜᱮ ᱵᱟᱹᱵᱩ, ᱩᱱᱤ ᱫᱚ ᱟᱫᱚ ᱵᱟᱹᱱᱩᱜ ᱮ ᱜᱮᱭᱟ, ᱛᱟᱹᱨᱩᱵ ᱜᱮ ᱡᱚᱢ ᱠᱮᱫᱮᱭᱟ᱾ ᱦᱟᱭ ᱵᱟᱹᱯᱩᱲᱩᱡ ᱟᱛᱟᱭ, ᱠᱚᱝᱠᱟᱹᱭᱤᱡ ᱞᱮᱠᱟᱭ ᱦᱮᱡ ᱞᱮᱱᱟ, ᱫᱟᱭᱟ ᱠᱟᱛᱮ ᱱᱚᱰᱮ ᱞᱮ ᱫᱚᱦᱚ ᱞᱮᱫᱮᱭᱟ᱾ ᱡᱟᱨᱟ ᱠᱚᱭ ᱦᱚᱨᱦᱚ ᱠᱟᱱ ᱛᱟᱦᱮᱸ ᱠᱟᱱᱟ᱾ ᱚᱸᱰᱮ ᱠᱷᱚᱱ ᱜᱮ ᱦᱟᱭ ᱛᱟᱹᱨᱩᱵ ᱴᱷᱮᱱᱮ ᱟᱹᱛᱠᱤᱨ ᱚᱪᱚᱭᱮᱱᱟ᱾ ᱛᱟᱹᱦᱩᱸ ᱨᱟᱜ ᱠᱟᱛᱮ ᱟᱞᱮ ᱵᱟᱹᱲᱤᱡ ᱮ ᱫᱩᱠ ᱚᱴᱚ ᱠᱟᱫ ᱞᱮᱭᱟ᱾ ᱡᱤᱛᱨᱟᱹᱭ, ᱵᱟᱞᱮ ᱵᱟᱰᱟᱭ ᱜᱚᱫ ᱞᱮᱜᱼᱟ, ᱵᱟᱝᱠᱷᱟᱱ ᱫᱚ ᱦᱩᱱᱟᱹᱝ ᱞᱮ ᱫᱩᱜ ᱠᱮᱫᱮᱭᱟ᱾ ᱫᱚᱥᱟᱨ ᱦᱤᱞᱚᱜ ᱪᱤᱱᱦᱟᱹ ᱧᱟᱢ ᱠᱟᱛᱮ ᱮᱱᱟᱝ ᱞᱮ ᱵᱟᱰᱟᱭᱮᱜᱼᱟ᱾ ᱛᱟᱭᱱᱚᱢ ᱛᱮᱫᱚ ᱟᱫᱚ ᱪᱮᱫ ᱵᱟᱝᱞᱮ ᱪᱮᱠᱟᱭ? ᱞᱩᱜᱽᱲᱤ ᱠᱚᱛᱟᱭ ᱜᱟᱰᱟ ᱨᱮᱞᱮ ᱟᱹᱛᱩ ᱠᱟᱫᱼᱟ ᱟᱨ ᱟᱯᱮ ᱯᱮ ᱟᱸᱡᱚᱢ ᱛᱤᱭᱩᱜᱽ ᱢᱟ ᱢᱮᱱᱛᱮ ᱦᱚᱲ ᱠᱚᱞᱮ ᱞᱟᱹᱭ ᱵᱟᱲᱟ ᱟᱠᱚ ᱠᱟᱱᱟ᱾ ᱱᱮ ᱮᱢ ᱥᱮᱴᱮᱨᱮᱱᱟ᱾ ᱢᱟᱹᱛᱤ, ᱦᱟᱭ, ᱟᱹᱰᱤ ᱱᱟᱯᱟᱭ ᱦᱚᱲᱮ ᱛᱟᱦᱮᱸ ᱠᱟᱱᱟ᱾ ᱪᱤᱞᱤ ᱥᱟᱶ ᱦᱚᱸ ᱵᱟᱭ ᱞᱟᱜᱟᱜᱼᱟ᱾ ᱡᱟᱦᱟᱱᱟᱜ ᱜᱮᱢ ᱢᱮᱛᱟᱭᱟ, ᱠᱩᱨᱩᱢᱩᱴᱩ ᱪᱷᱩᱴᱟᱹᱣ ᱠᱚᱜᱼᱟ᱾ ᱚᱲᱟᱜ ᱦᱚᱲ ᱞᱮᱠᱟ ᱜᱮᱞᱮ ᱵᱩᱡᱷᱟᱹᱣ ᱞᱮᱫᱮᱭᱟ᱾ ᱦᱟᱭ, ᱪᱤᱞᱤ ᱛᱟᱹᱨᱩᱵ ᱪᱚ ᱱᱩᱭ ᱵᱤᱱ ᱫᱚᱥ ᱦᱚᱲᱮ ᱚᱱᱢᱟᱱ ᱠᱮᱫᱮᱭᱟ᱾ ᱠᱟᱞᱭᱟᱱ ᱨᱟᱜ ᱟᱛᱮ, ᱥᱟᱹᱨᱤᱜᱮ ᱤᱧ ᱫᱟᱫᱟ ᱫᱚ ᱟᱫᱚ ᱵᱟᱹᱱᱩᱜ ᱮ ᱜᱮᱭᱟ? ᱥᱟᱹᱨᱤᱜᱮ ᱤᱧ ᱫᱟᱫᱟ ᱫᱚ ᱟᱫᱚ ᱵᱟᱹᱧ ᱧᱮᱞᱮ ᱜᱮᱭᱟ? ᱦᱟᱭ ᱫᱟᱫᱟ, ᱫᱟᱫᱟ, ᱫᱟᱫᱟ᱾ ᱡᱤᱛᱨᱟᱹᱭ, ᱵᱟᱵᱟ ᱟᱞᱚᱢ ᱨᱟᱜᱟ᱾ ᱪᱤᱠᱟᱹᱭᱟᱢ, ᱤᱱᱟᱹᱜ ᱜᱮᱛᱟᱭ ᱛᱟᱦᱮᱸ ᱠᱟᱱᱟ᱾ ᱠᱟᱞᱭᱟᱱ ᱛᱟᱹᱦᱩᱸᱭ ᱨᱟᱜ ᱠᱮᱜᱼᱟ, ᱦᱟᱭ ᱫᱟᱫᱟ, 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 ᱯᱟᱸᱡᱟ ᱧᱟᱢ ᱢᱤᱭᱟᱹᱧ ᱢᱮᱱᱛᱮ ᱡᱤᱣᱤ ᱦᱚᱲᱢᱚ ᱠᱮᱴᱮᱡ ᱠᱟᱛᱮ ᱫᱤᱥᱚᱢ ᱫᱤᱥᱚᱢ ᱤᱧ ᱫᱟᱬᱟ ᱞᱮᱜᱼᱟ᱾ ᱦᱟᱭ ᱫᱟᱫᱟ, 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 ᱛᱤᱱᱟᱹᱝ ᱦᱟᱨᱠᱮᱛ ᱥᱟᱦᱟᱣ ᱠᱟᱛᱮ ᱟᱢ ᱴᱷᱮᱱᱤᱧ ᱥᱮᱴᱮᱨᱮᱱᱟ, ᱟᱸᱡᱚᱢᱟᱹᱱᱟᱹᱧ ᱵᱟᱹᱱᱩᱜ ᱢᱮᱭᱟ᱾ ᱦᱟᱭ ᱫᱟᱫᱟ, ᱫᱟᱫᱟ, ᱡᱟᱭᱡᱩᱜᱽ ᱞᱟᱹᱜᱤᱫ ᱤᱧ ᱟᱫ ᱠᱮᱫ ᱢᱮᱭᱟ᱾ ᱦᱟᱭ ᱫᱟᱫᱟ, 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 ᱴᱩᱣᱟᱹᱨ ᱜᱤᱫᱽᱨᱟᱹᱧ ᱛᱟᱦᱮᱸ ᱠᱟᱱᱟ, ᱵᱟᱵᱟ ᱞᱮᱠᱟᱢ ᱛᱤᱸᱜᱩ ᱞᱮᱱᱟ, ᱦᱚᱭ ᱥᱤᱛᱩᱝ ᱮᱢ ᱫᱟᱨᱟᱢ ᱞᱮᱜᱼᱟ᱾ ᱦᱟᱭ ᱫᱟᱫᱟ, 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 ᱟᱢᱟᱜ ᱫᱟᱲᱮ ᱛᱮ ᱤᱧᱤᱧ ᱦᱟᱨᱟ ᱞᱮᱱᱟ, ᱟᱢᱟᱜ ᱫᱤᱞ ᱛᱮ ᱤᱧᱤᱧ ᱛᱟᱦᱮᱸ ᱠᱟᱱᱟ, ᱚᱠᱟ ᱨᱮᱦᱚᱸ ᱵᱟᱹᱧ ᱴᱷᱟᱠᱮᱫ ᱞᱮᱱᱟ᱾ ᱦᱟᱭ ᱫᱟᱫᱟ, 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 ᱚᱠᱚᱭᱟᱜ ᱫᱤᱞ ᱫᱟᱲᱮ ᱛᱮ ᱟᱫᱚᱧ ᱛᱟᱦᱮᱱᱟ? ᱡᱤᱛᱨᱟᱹᱭ, ᱵᱟᱹᱵᱩ ᱟᱞᱚᱢ ᱨᱟᱜᱟ, ᱨᱟᱜ ᱠᱟᱛᱮ ᱫᱚ ᱟᱫᱚ ᱵᱟᱢ ᱧᱟᱢᱮᱭᱟ᱾ ᱫᱩ ᱥᱮᱱᱚᱜ ᱢᱮ, ᱱᱩᱭᱟᱜ ᱡᱚᱛᱚᱣᱟᱜ ᱩᱢ ᱠᱚᱜ ᱯᱮ᱾ ᱦᱟᱱᱟ ᱫᱤᱥᱚᱢ ᱨᱮ ᱴᱷᱟᱶᱮ ᱧᱟᱢ ᱢᱟ᱾ ᱟᱫᱚ ᱚᱲᱟᱜ ᱛᱮ ᱵᱚᱞᱚᱭᱮᱱᱟ᱾ ᱠᱟᱞᱭᱟᱱ ᱛᱤᱸᱜᱩ ᱠᱟᱛᱮ ᱟᱨᱦᱚᱸᱭ ᱨᱟᱨᱟᱜ ᱠᱟᱱᱟ, ᱫᱟᱫᱟ, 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 ᱦᱚᱭ ᱥᱤᱛᱩᱝ ᱟᱫᱚ ᱚᱠᱚᱭ ᱩᱢᱩᱞᱤᱧᱟ? ᱵᱩᱜᱤ ᱵᱟᱹᱲᱤᱡ ᱟᱫᱚ ᱚᱠᱚᱭ ᱥᱤᱠᱷᱟᱹᱣᱤᱧᱟ? ᱫᱟᱫᱟ, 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 ᱟᱫᱚ ᱚᱠᱚᱭ ᱞᱟᱹᱜᱤᱫ ᱪᱮᱫ ᱤᱧ ᱠᱟᱹᱢᱤᱭᱟ? ᱟᱨ ᱚᱠᱚᱭ ᱞᱟᱹᱜᱤᱫ ᱫᱩᱧ ᱟᱹᱛᱩ ᱫᱤᱥᱚᱢᱟ? ᱫᱟᱫᱟ, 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 ᱫᱤᱥᱚᱢ ᱢᱟ ᱫᱷᱩᱸᱫ ᱜᱤᱧ ᱧᱮᱞ ᱧᱟᱢᱮᱜᱼᱟ᱾ ᱟᱫᱚ ᱚᱦᱚᱧ ᱛᱟᱦᱮᱸ ᱠᱚᱜᱼᱟ, ᱟᱢ ᱵᱟᱝᱠᱷᱟᱱ ᱚᱦᱚᱧ ᱛᱟᱦᱮᱸ ᱠᱚᱜᱼᱟ᱾ ᱜᱩᱢᱫᱟᱹ ᱦᱮᱡ ᱠᱟᱛᱮ, ᱫᱮᱞᱟᱝ ᱥᱮᱱ ᱡᱚᱝ ᱢᱮ᱾ ᱠᱟᱞᱭᱟᱱᱮ ᱛᱤᱭᱟᱹᱜ ᱚᱰᱚᱠ ᱜᱚᱫ ᱠᱟᱫᱮᱭᱟ᱾ ᱱᱤᱭᱟᱹ ᱛᱟᱭᱚᱢ ᱵᱚᱱ ᱧᱮᱞᱟ 208 ᱡᱚᱠᱷᱮᱡ᱾ ᱱᱚᱣᱟ ᱨᱮ ᱚᱞ ᱟᱠᱟᱱᱟ, ᱪᱟᱹᱭ ᱱᱟᱜᱟᱨ ᱯᱟᱦᱴᱟ ᱨᱮ ᱵᱩᱨᱩ ᱟᱲᱮ ᱥᱮᱫ ᱨᱮ ᱪᱟᱱᱫᱟᱱ ᱠᱟᱞᱭᱟᱱᱮ ᱯᱟᱱᱛᱮ ᱵᱟᱲᱟᱭᱮ ᱠᱟᱱᱟ ᱩᱱ ᱡᱚᱦᱚᱜ᱾ ᱪᱟᱱᱫᱟᱱ ᱫᱟᱹᱲ ᱦᱮᱡ ᱠᱟᱛᱮ, ᱟᱛᱮᱱ ᱧᱚᱜ ᱠᱟᱛᱮ, ᱚᱠᱟ ᱥᱮᱫ ᱮ ᱥᱮᱱ ᱮᱱᱟ ᱠᱚᱭᱚᱜ ᱵᱟᱲᱟ ᱠᱟᱛᱮ, ᱟᱫᱚ ᱟᱨᱦᱚᱸᱭ ᱫᱟᱹᱲ ᱨᱩᱣᱟᱹᱲ ᱮᱱᱟ᱾ ᱜᱩᱯᱤ ᱜᱤᱫᱽᱨᱟᱹ ᱞᱮᱢᱵᱷᱚ ᱟᱨ ᱟᱹᱱᱯᱟᱹᱛᱤ ᱠᱤᱱ ᱪᱟᱛᱚᱢ ᱠᱤᱱ ᱜᱚᱜ ᱟᱠᱟᱣᱟᱱᱟ, ᱦᱟᱯᱟ ᱠᱤᱱ ᱥᱟᱵ ᱟᱠᱟᱣᱟᱱᱟ, ᱚᱸᱰᱮ ᱠᱤᱱ ᱥᱮᱴᱮᱨ ᱮᱱᱟ᱾ ᱞᱮᱢᱵᱷᱚ, ᱮ ᱮ, ᱱᱚᱜᱼᱚᱭ ᱱᱚᱰᱮ ᱟᱭᱢᱟ ᱢᱩᱪᱤ ᱩᱫ ᱫᱚᱭᱟ᱾ ᱟᱹᱱᱯᱟᱹ, ᱦᱚᱸᱜᱼᱚ ᱫᱚᱭᱟ, ᱮᱭᱟ ᱞᱟᱝ ᱦᱟᱞᱟᱝᱟ, ᱢᱤᱢᱤᱫ ᱜᱚᱪᱷᱟ ᱫᱚ ᱦᱩᱭ ᱩᱛᱟᱹᱨᱚᱜᱼᱟ᱾ ᱞᱮᱢᱵᱷᱚ, ᱦᱟᱞᱟᱝ ᱟᱞᱟᱝ᱾ ᱟᱫᱚ ᱪᱟᱛᱚᱢ ᱠᱚ ᱫᱚᱦᱚ ᱠᱟᱛᱮ ᱜᱚᱪᱷᱟ ᱠᱤᱱ ᱵᱮᱱᱟᱣ ᱜᱚᱫ ᱠᱮᱜᱼᱟ, ᱟᱫᱚ ᱦᱟᱞᱟᱝ ᱠᱤᱱ ᱪᱷᱩᱴᱟᱹᱣ ᱮᱱᱟ᱾ ᱟᱹᱱᱯᱟᱹ, ᱮᱛᱮᱭᱟ ᱯᱟᱥᱮᱡ ᱰᱟᱹᱨᱤ ᱠᱚ ᱧᱤᱨ ᱛᱟᱞᱟᱝᱟ᱾ ᱞᱮᱢᱵᱷᱚ, ᱵᱟᱠᱚ ᱧᱤᱨᱟ, ᱠᱚᱭᱚᱜ ᱜᱚᱫ ᱠᱟᱛᱮ, ᱩᱱᱠᱩ ᱪᱚᱠᱚ ᱟᱹᱛᱤᱧ ᱡᱚᱝ ᱠᱟᱱᱟ᱾ ᱤᱱᱟᱹ ᱛᱮᱜᱮ ᱱᱟᱦᱟᱜ ᱞᱟᱝ ᱦᱟᱞᱟᱝ ᱦᱩᱭ ᱜᱚᱫᱟ᱾ ᱟᱫᱚ ᱫᱩᱲᱩᱵ ᱜᱚᱫ ᱠᱟᱛᱮ ᱩᱫ ᱦᱟᱞᱟᱝ ᱠᱤᱱ ᱪᱷᱩᱴᱟᱹᱣ ᱮᱱᱟ᱾ ᱞᱮᱢᱵᱷᱚ ᱩᱫ ᱦᱟᱞᱟᱝ ᱦᱟᱞᱟᱝ ᱮ ᱥᱮᱨᱮᱧᱮᱜᱼᱟ ᱞᱟᱜᱽᱬᱮ᱾ ᱦᱚᱭ ᱫᱟᱜ ᱢᱟ ᱯᱚᱲᱚᱭ ᱯᱚᱲᱚᱭ, ᱥᱤᱛᱩᱝ ᱞᱚᱞᱚ ᱦᱟᱞᱟᱭ ᱦᱟᱞᱟᱭ, ᱪᱮᱛᱮ ᱛᱮᱞᱟᱝ ᱯᱚᱴᱚᱢᱚᱜᱼᱟ᱾ ᱟᱹᱱᱯᱟᱹ, ᱦᱮᱭ, ᱚᱠᱟ ᱞᱮᱠᱟᱭᱟᱢ ᱥᱮᱨᱮᱧᱮᱜᱼᱟ? ᱵᱟᱢ ᱜᱟᱱᱮᱜᱼᱟ᱾ ᱞᱮᱢᱵᱷᱚ, ᱟᱫᱚ ᱚᱠᱟ ᱞᱮᱠᱟ? ᱟᱹᱱᱯᱟᱹ ᱟᱨ ᱞᱮᱢᱵᱷᱚ ᱵᱟᱱᱟ ᱦᱚᱲ ᱛᱮᱠᱤᱱ ᱥᱮᱨᱮᱧᱮᱜᱼᱟ ᱞᱟᱜᱽᱬᱮ᱾ ᱦᱚᱭ ᱫᱟᱜ ᱢᱟ ᱦᱟᱞᱟᱭ ᱦᱟᱞᱟᱭ, ᱥᱤᱛᱩᱝ ᱞᱚᱞᱚ ᱯᱚᱲᱚᱭ ᱯᱚᱲᱚᱭ, ᱪᱮᱛᱮ ᱛᱮᱞᱟᱝ ᱩᱢᱩᱞᱚᱜᱼᱟ᱾ ᱢᱮᱱᱟᱜ ᱠᱤᱱᱟ ᱫᱟᱫᱟ ᱦᱤᱞᱤ, ᱵᱮᱱᱟᱣ ᱟᱹᱠᱤᱱ ᱜᱩᱸᱜᱩ ᱪᱟᱛᱚᱢ, ᱚᱱᱟ ᱛᱮᱞᱟᱝ ᱩᱢᱩᱞᱚᱜᱼᱟ᱾ ᱞᱮᱢᱵᱷᱚ, ᱦᱟᱯᱮ ᱥᱮ, ᱟᱛᱮᱱ ᱧᱚᱜ ᱠᱟᱛᱮ, ᱚᱛᱮ ᱚᱠᱚᱭᱮ ᱨᱟᱜᱮᱜᱼᱟ? ᱟᱫᱚ ᱠᱤᱱ ᱵᱮᱨᱮᱫ ᱜᱚᱫ ᱮᱱᱟ᱾ ᱟᱹᱱᱯᱟᱹ, ᱮᱭᱟ, ᱩᱱᱤ ᱚᱠᱚᱭ ᱪᱚ ᱱᱚᱛᱮ ᱜᱮ ᱦᱤᱡᱩᱜ ᱠᱟᱱᱟ᱾ ᱫᱮᱞᱟᱝ ᱠᱚᱝᱠᱟᱭᱤᱡ ᱪᱚ ᱪᱮᱫ ᱪᱚ᱾ ᱟᱫᱚ ᱠᱤᱱ ᱩᱠᱩ ᱜᱚᱫ ᱮᱱᱟ᱾ ᱠᱟᱞᱭᱟᱱ, ᱫᱟᱫᱟ, ᱡᱚᱛᱚᱣᱟᱜ ᱪᱟᱵᱟᱭᱮᱱᱟ, ᱟᱫᱚ ᱪᱮᱫ ᱦᱚᱸ ᱵᱟᱹᱱᱩᱜ ᱟᱱᱟ᱾ ᱫᱤᱥᱚᱢ ᱥᱟᱱᱟᱢ ᱧᱩᱛ ᱦᱤᱡᱩᱜ ᱠᱟᱱᱟ, ᱫᱤᱥᱚᱢ ᱦᱩᱞᱟᱹ ᱪᱟᱢᱠᱟᱜ ᱞᱟᱹᱜᱤᱫ᱾ ᱟᱫᱚ ᱨᱟᱜ ᱨᱟᱜ ᱛᱮᱭ ᱯᱟᱨᱚᱢᱮᱱᱟ᱾ ᱞᱮᱴᱠᱟ ᱠᱤᱱ ᱚᱰᱚᱠ ᱦᱮᱡ ᱮᱱᱟ᱾ ᱟᱹᱱᱯᱟᱹ, ᱪᱮᱫ ᱞᱮᱠᱟᱭ ᱢᱮᱱ ᱠᱮᱜᱼᱟ? ᱫᱤᱥᱚᱢ ᱪᱮᱠᱟᱜ ᱞᱟᱹᱜᱤᱫ? ᱞᱮᱢᱵᱷᱚ, ᱪᱮᱫ ᱞᱮᱠᱟ ᱩᱞᱴᱟᱹᱵᱼᱟ ᱪᱮ ᱪᱮᱠᱟᱜᱼᱟ? ᱟᱹᱱᱯᱟᱹ, ᱦᱳᱭ ᱯᱟᱞᱮ ᱛᱚ ᱩᱞᱴᱟᱹᱵ ᱞᱟᱹᱜᱤᱫ ᱜᱮ᱾ ᱞᱮᱢᱵᱷᱚ, ᱮᱱᱠᱷᱟᱱ ᱟᱵᱚ ᱫᱚᱵᱚ ᱛᱚᱯᱟᱜᱼᱟ᱾ ᱟᱹᱱᱯᱟᱹ, ᱦᱚᱸ ᱛᱚᱯᱟᱜ ᱟᱵᱚᱱ, ᱟᱵᱚ ᱪᱮᱛᱟᱱ ᱨᱮ ᱡᱚᱛᱚᱣᱟᱜ ᱛᱟᱦᱮᱱᱟ, ᱟᱵᱚ ᱫᱚᱵᱚᱱ ᱚᱛᱟ ᱠᱚᱜᱼᱟ᱾ ᱱᱚᱝᱠᱟ ᱞᱟᱹᱴᱤᱡ ᱛᱮ, ᱞᱟᱹᱴᱤᱡ ᱞᱟᱹᱴᱤᱡ ᱟᱫᱚᱭ ᱵᱷᱤᱸᱫᱟᱹᱲ ᱜᱚᱫ ᱮᱱᱟ᱾ ᱜᱚᱪᱷᱟ ᱩᱫ ᱛᱟᱭ ᱦᱤᱨᱤᱡ ᱜᱚᱫ ᱮᱱᱟ᱾ ᱞᱮᱢᱵᱷᱚ, ᱠᱚᱞ ᱠᱩᱞᱤ ᱜᱚᱫ ᱠᱟᱛᱮ, "ᱪᱮᱞᱮᱭᱟ ᱩᱞᱴᱟᱹᱣ ᱜᱚᱫ ᱮᱱᱟ?" ᱟᱹᱱᱯᱟᱹ ᱞᱚᱜᱚᱱ ᱛᱮ ᱵᱮᱨᱮᱫ ᱜᱚᱫ ᱠᱟᱛᱮ ᱩᱫ ᱦᱟᱞᱟᱝ ᱟᱞᱟᱝ, "ᱦᱳᱭᱟ ᱢᱟᱞᱟᱝ ᱦᱟᱞᱟᱝ ᱜᱚᱫ ᱟᱹᱧᱟ᱾" ᱟᱫᱚ ᱠᱤᱱ ᱦᱟᱞᱟᱝ ᱮᱜᱼᱟ᱾ ᱞᱮᱢᱵᱷᱚ, "ᱮ ᱦᱮ, ᱟᱢᱟᱜ ᱫᱚᱭᱟ ᱟᱹᱰᱤ ᱰᱷᱮᱨᱟ, ᱤᱧ ᱦᱚᱸ ᱦᱟᱯᱮᱧ ᱦᱟᱞᱟᱝ ᱦᱟᱞᱟᱝ ᱜᱚᱫ ᱟᱱ ᱨᱮᱜᱮ᱾" ᱟᱫᱚ ᱟᱡ ᱞᱟᱹᱜᱤᱫ ᱮᱴᱟᱜ ᱥᱮᱫ ᱨᱮᱭ ᱦᱟᱞᱟᱝ ᱡᱚᱝ ᱠᱟᱱᱟ᱾ ᱯᱚᱛᱟᱢᱮ ᱨᱟᱜ ᱜᱚᱫ ᱠᱮᱜᱼᱟ᱾ ᱟᱫᱚ ᱩᱱᱤ ᱛᱮᱞᱟᱭ ᱠᱟᱱᱟ, "ᱰᱩᱨ ᱯᱚᱛᱟᱢ ᱠᱩᱰᱩᱨ ᱠᱩᱰᱩᱨ, ᱠᱚᱲᱟᱢ ᱤᱞ ᱛᱟᱢ ᱯᱩᱴᱩᱨ ᱯᱩᱴᱩᱨ᱾" ᱟᱹᱱᱯᱟᱹ ᱩᱫ ᱦᱟᱞᱟᱝ ᱦᱟᱞᱟᱝ ᱟᱫᱚᱭ ᱥᱮᱨᱮᱧ ᱜᱚᱫ ᱠᱮᱜᱼᱟ᱾ ᱞᱟᱜᱽᱬᱮ᱾ ᱪᱮᱬᱮ ᱪᱮᱬᱮ ᱵᱩᱨᱩ ᱪᱮᱬᱮ, ᱪᱮᱬᱮ ᱪᱮᱬᱮ ᱱᱟᱹᱛᱩ ᱪᱮᱬᱮ, ᱪᱮᱫᱟᱜ ᱦᱟᱞᱮᱢ ᱨᱟᱜ ᱡᱚᱝ ᱠᱟᱱᱟ? ᱢᱚᱱᱮ ᱟᱞᱚᱢ ᱵᱤᱪᱷᱳᱠ ᱛᱟᱢᱟ, ᱡᱤᱣᱤ ᱟᱞᱚᱢ ᱠᱟᱹᱦᱤᱥ ᱛᱟᱢᱟ, ᱡᱚᱛᱚᱣᱟᱜ ᱜᱮ ᱢᱮᱱᱟᱜ ᱛᱟᱢᱟ᱾ ᱵᱟᱱᱟ ᱦᱚᱲ ᱨᱟᱹᱥᱠᱟᱹ ᱛᱮ ᱫᱚᱱ ᱟᱛᱮ ᱠᱤᱱ ᱥᱮᱨᱮᱧ ᱡᱚᱝ ᱠᱟᱱᱟ᱾ ᱥᱩᱠᱫᱟᱹ ᱚᱸᱰᱮ ᱥᱮᱴᱮᱨ ᱜᱚᱫ ᱠᱟᱛᱮ ᱞᱮᱴᱠᱟ ᱠᱤᱱ ᱞᱩᱛᱩᱨ ᱨᱮ ᱥᱟᱵ ᱜᱚᱫ ᱠᱟᱛᱮ, "ᱩᱱᱠᱩ ᱫᱚᱭᱟ ᱚᱠᱚᱭ ᱨᱤᱱ ᱰᱟᱹᱨᱤ?" ᱞᱮᱢᱵᱷᱚ, "ᱟᱹᱞᱤᱧ ᱨᱤᱱ ᱜᱮ᱾" ᱥᱩᱠᱫᱟᱹ, "ᱮᱸᱜᱟ ᱢᱮ ᱵᱤᱱ ᱞᱮᱴᱠᱟ, ᱰᱟᱹᱨᱤ ᱵᱟᱹᱜᱤ ᱠᱟᱛᱮ ᱱᱟᱰᱮ ᱵᱤᱱ ᱥᱮᱨᱮᱧ ᱡᱚᱝ ᱠᱟᱱᱟ ᱵᱟᱝ?" ᱟᱫᱚ ᱮᱫᱨᱮ ᱛᱮ ᱞᱮᱴᱠᱟ ᱠᱤᱱ ᱵᱚᱦᱚᱜ ᱵᱚᱦᱚᱜ ᱮ ᱨᱚᱯᱚᱜ ᱜᱚᱫ ᱠᱟᱫ ᱠᱤᱱᱟ᱾ ᱞᱮᱴᱠᱟ ᱠᱤᱱ ᱨᱟᱜ ᱠᱮᱜᱼᱟ, ᱟᱫᱚ ᱨᱩᱦᱤ ᱨᱩᱦᱤ ᱛᱮ ᱧᱤᱨ ᱮᱱᱟ᱾ ᱞᱮᱴᱠᱟ ᱠᱤᱱ ᱨᱟᱨᱟᱜ ᱠᱟᱱᱟ, ᱪᱟᱸᱫᱟᱱ ᱜᱟᱡᱟᱲ ᱫᱟᱱᱟᱝ ᱠᱷᱚᱱᱮ ᱧᱮᱞ ᱠᱮᱫ ᱠᱤᱱᱟ᱾ ᱪᱟᱸᱫᱟᱱ ᱞᱮᱴᱠᱟ ᱴᱷᱮᱱ ᱥᱩᱨ ᱠᱟᱛᱮ, "ᱵᱟᱹᱵᱩ, ᱪᱮᱫ ᱵᱤᱱ ᱨᱟᱜᱮᱜᱼᱟ?" ᱞᱮᱢᱵᱷᱚ, "ᱯᱟᱛᱟᱝ ᱥᱩᱠᱫᱟᱹᱭ ᱫᱟᱞ ᱠᱮᱫ ᱞᱤᱧᱟ᱾" ᱪᱟᱸᱫᱟᱱ, "ᱚᱠᱟ ᱰᱤ ᱨᱤᱱ ᱠᱟᱱᱟ ᱵᱤᱱ?" ᱞᱮᱢᱵᱷᱚ, "ᱱᱚᱣᱟ ᱵᱩᱨᱩᱰᱤ ᱨᱤᱱ ᱠᱟᱱᱟᱞᱤᱧ᱾" ᱪᱟᱸᱫᱟᱱ, "ᱦᱚᱸ, ᱟᱞᱚᱵᱤᱱ ᱨᱟᱜᱟ, ᱛᱷᱤᱨᱚᱜ ᱵᱤᱱ᱾ ᱜᱚᱪᱷᱟ ᱠᱷᱚᱱ ᱟᱛᱟ ᱪᱩᱯᱩᱫ ᱚᱰᱚᱠ ᱠᱟᱛᱮ ᱱᱮ ᱱᱚᱣᱟ ᱡᱚᱢ ᱵᱤᱱ, ᱛᱷᱤᱨᱚᱜ ᱵᱤᱱ᱾ ᱮᱛᱮᱭᱟ ᱵᱟᱹᱵᱩ, ᱱᱚᱣᱟ ᱜᱟᱡᱟᱲ ᱨᱮ ᱢᱮᱱᱟᱜ ᱵᱤᱱᱟ, ᱵᱟᱹᱵᱤᱱ ᱵᱚᱛᱚᱨᱚᱜ ᱠᱟᱱᱟ?" ᱞᱮᱢᱵᱷᱚ, "ᱵᱟᱝᱟ᱾" ᱪᱟᱸᱫᱟᱱ, "ᱱᱚᱝᱠᱟᱛᱮ ᱢᱤᱫᱴᱟᱝ ᱠᱚᱝᱠᱟᱧ ᱮ ᱥᱮᱱᱮᱱ ᱫᱚ, ᱵᱟᱹᱵᱤᱱ ᱧᱮᱞ ᱞᱮᱫᱮᱭᱟ?" ᱞᱮᱢᱵᱷᱚ, "ᱧᱮᱞ ᱞᱮᱫᱮ ᱜᱮᱭᱟᱞᱤᱧ᱾" ᱪᱟᱸᱫᱟᱱ, "ᱚᱠᱟ ᱥᱮᱫ ᱮ ᱥᱮᱱ ᱮᱱᱟ?" ᱞᱮᱢᱵᱷᱚ ᱩᱫᱩᱜ ᱠᱟᱛᱮ, "ᱱᱟᱛᱮ ᱱᱚᱣᱟ ᱵᱩᱨᱩ ᱥᱮᱫ ᱜᱮ᱾" ᱪᱟᱸᱫᱟᱱ, "ᱦᱚᱸ ᱫᱩ, ᱥᱮᱱᱚᱜ ᱵᱤᱱ, ᱱᱚᱛᱮ ᱨᱮᱫᱚ ᱟᱫᱚ ᱟᱞᱚᱵᱤᱱ ᱛᱟᱦᱮᱱᱟ᱾" ᱜᱤᱫᱽᱨᱟᱹ ᱠᱤᱱ ᱪᱟᱛᱚᱢ ᱠᱚ ᱜᱚᱜ ᱠᱟᱛᱮ ᱠᱤᱱ ᱥᱮᱱ ᱮᱱᱟ᱾ ᱪᱟᱸᱫᱟᱱ ᱟᱛᱮᱱ ᱛᱷᱤᱨ ᱧᱚᱜ ᱠᱟᱛᱮ, "ᱦᱟᱱᱛᱮ ᱫᱩ ᱨᱮᱦᱚᱸ ᱩᱱᱤ ᱫᱚ ᱠᱟᱞᱭᱟᱱ ᱜᱮ᱾" ᱟᱫᱚᱭ ᱫᱟᱹᱲ ᱠᱮᱜᱼᱟ᱾ ᱢᱟ ᱮᱱᱠᱷᱟᱱ ᱛᱮᱦᱮᱧ 28 ᱡᱚᱠᱷᱮᱡ ᱵᱚᱱ ᱧᱮᱞ ᱠᱮᱜᱼᱟ, ᱱᱤᱭᱟᱹ ᱛᱟᱭᱚᱢ ᱟᱨᱦᱚᱸ ᱮᱴᱟᱜᱟᱜ ᱠᱚᱵᱚᱱ ᱧᱮᱞᱟ᱾ ᱢᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾